ᱥᱟᱱᱟᱢ ᱠᱚᱜᱮ ᱡᱚᱦᱟᱨ᱾ ᱤᱧ ᱜᱮ ᱛᱟᱵᱚ ᱟᱯᱮ ᱠᱚᱭᱤᱡ ᱵᱚᱭᱦᱟ ᱵᱟᱞᱚᱠ, ᱟᱨ ᱱᱚᱣᱟ ᱵᱟᱞᱚᱠ ᱵᱟᱱᱟᱢ ᱵᱤᱨ ᱤᱭᱩᱴᱤᱭᱩᱵ ᱪᱮᱱᱮᱞ ᱨᱮ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱚᱱᱠᱟᱱ ᱜᱚᱢᱠᱮ ᱥᱟᱞᱟᱜ ᱧᱟᱯᱟᱢ ᱦᱚᱪᱚᱭᱮᱫ ᱯᱮᱭᱟ ᱛᱟᱵᱚ᱾ ᱢᱟ ᱜᱚᱢᱠᱮ, ᱩᱯᱨᱩᱢ ᱫᱚ ᱟᱹᱵᱤᱱ ᱜᱮ ᱞᱟᱹᱭ ᱧᱚᱜ ᱛᱟᱵᱚᱱ ᱵᱤᱱ᱾ ᱦᱳᱭ, ᱯᱟᱞᱮᱫ ᱤᱧ ᱢᱟ ᱜᱚᱴᱟ ᱫᱤᱥᱚᱢ ᱦᱟᱸᱜ ᱱᱚᱜᱼᱚᱭ ᱫᱤᱥᱚᱢ ᱥᱟᱸᱜᱷᱟᱨ ᱦᱚᱲ ᱞᱮᱠᱟᱛᱮ ᱱᱚᱜᱼᱚᱭ ᱵᱟᱱᱟᱢ ᱠᱚ ᱦᱟᱸᱜ ᱟᱹᱠᱷᱨᱤᱧ ᱦᱚᱲ ᱠᱟᱱᱟ ᱵᱚᱱ᱾ ᱟᱫᱚ ᱚᱱᱟ ᱤᱫᱤ ᱠᱟᱛᱮ ᱤᱧᱟᱹᱜ ᱧᱩᱛᱩᱢ ᱫᱚ ᱦᱩᱭᱩᱜ ᱠᱟᱱᱟ ᱵᱟᱱᱟᱢ ᱵᱟᱰᱚᱦᱤ ᱞᱚᱪᱷᱢᱚᱱ ᱢᱩᱨᱢᱩ᱾ ᱟᱨ ᱛᱮᱦᱮᱧ ᱱᱚᱣᱟ ᱴᱷᱮᱱ ᱦᱟᱸᱜ ᱵᱟᱹᱵᱩ ᱛᱤᱠᱤᱱ ᱤᱧᱟᱹᱜ ᱤᱭᱩᱴᱩᱵᱽ ᱨᱮ ᱠᱚᱱᱴᱟᱠᱴ ᱱᱚᱢᱵᱚᱨ ᱧᱟᱢ ᱠᱟᱛᱮ ᱜᱮ ᱛᱮᱦᱮᱧ ᱵᱟᱱᱟᱢ ᱨᱮᱭᱟᱜ ᱫᱩᱞᱟᱹᱲ ᱠᱤᱱ ᱫᱚᱦᱚ ᱠᱮᱫ ᱛᱮ ᱱᱚᱣᱟ ᱴᱷᱟᱶ ᱨᱮᱠᱤᱱ ᱦᱮᱡ ᱮᱱᱟ ᱟᱵᱚ ᱚᱲᱟᱜ ᱦᱟᱸᱜ᱾ ᱟᱨ ᱵᱟᱱᱟᱢ ᱤᱫᱤ ᱠᱟᱛᱮ ᱠᱤᱱ ᱪᱟᱞᱟᱜ ᱠᱟᱱᱟ ᱛᱮᱦᱮᱧ ᱫᱚ᱾ ᱟᱫᱚ ᱚᱱᱟᱜᱤᱧ ᱩᱭᱦᱟᱹᱨᱟ ᱡᱮ ᱤᱧ ᱫᱩᱧ ᱢᱮᱱᱟ ᱛᱤᱱᱟᱹᱜ ᱦᱟᱲᱟᱢ ᱫᱷᱟᱨᱟ ᱦᱚᱲ ᱜᱮ ᱪᱮᱭᱟ ᱦᱤᱡᱩᱜ ᱠᱟᱱᱟᱧ ᱢᱮᱱᱮᱫᱼᱟ, ᱟᱫᱚ ᱵᱟᱝ ᱜᱮ, ᱮᱠᱫᱚᱢ ᱡᱩᱣᱟᱹᱱ ᱠᱚᱲᱟ ᱠᱤᱱ ᱦᱮᱡ ᱮᱱᱟ, ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱚᱱᱟ ᱞᱮᱠᱟᱛᱮ ᱱᱚᱝᱠᱟᱱ ᱤᱛᱟᱹ ᱠᱚᱜᱮᱧ ᱧᱟᱢᱮᱫ ᱠᱚᱣᱟ, ᱡᱟᱦᱟᱸ ᱠᱷᱟᱹᱛᱤᱨ ᱤᱛᱟᱹ ᱠᱚ ᱵᱮᱱᱟᱜ ᱢᱟ, ᱦᱤᱡᱩᱜ ᱫᱤᱱ ᱞᱟᱹᱜᱤᱫ ᱤᱛᱟᱹ ᱠᱚ ᱮᱨ ᱢᱟ, ᱟᱨ ᱱᱚᱝᱠᱟ ᱜᱮ ᱜᱮᱞᱮ ᱵᱤᱞᱤᱜ ᱟᱨ ᱚᱢᱚᱱᱚᱜ ᱢᱟ ᱟᱵᱚᱣᱟᱜ ᱥᱚᱢᱟᱡᱽ ᱵᱟᱧᱪᱟᱜ ᱞᱟᱹᱜᱤᱫ ᱞᱮᱠᱟᱛᱮ᱾ ᱦᱳᱭ, ᱟᱫᱚ ᱮᱱᱠᱷᱟᱱ ᱜᱚᱢᱠᱮ, ᱟᱹᱵᱤᱱᱟᱜ ᱟᱹᱛᱩ ᱫᱤᱥᱚᱢ ᱢᱟᱱᱮ ᱦᱟᱸᱜ ᱞᱟᱹᱭ ᱧᱚᱜ ᱠᱟᱜ ᱵᱤᱱ᱾ ᱦᱳᱭ, ᱟᱹᱞᱤᱧᱟᱜ ᱟᱹᱛᱩ ᱫᱤᱥᱚᱢ ᱫᱚ ᱱᱚᱣᱟ ᱦᱟᱸᱜ ᱡᱷᱟᱲᱠᱷᱚᱸᱰ ᱫᱤᱥᱚᱢ, ᱯᱚᱱᱚᱛ ᱫᱚ ᱡᱷᱟᱲᱠᱷᱚᱸᱰ ᱦᱟᱸᱜ, ᱡᱟᱢᱥᱮᱫᱽᱯᱩᱨ, ᱯᱚᱴᱠᱟ, ᱵᱤᱧ ᱵᱩᱨᱩ ᱟᱹᱛᱩ ᱛᱟᱹᱞᱤᱧ ᱫᱚ ᱦᱟᱸᱜ᱾ ᱵᱤᱧ ᱵᱩᱨᱩ ᱟᱹᱛᱩ᱾ ᱦᱳᱭ, ᱦᱳᱭ᱾ ᱦᱳᱭ, ᱟᱫᱚ ᱦᱟᱸᱜ ᱤᱧ ᱢᱟᱯᱮ ᱴᱷᱤᱠᱟᱹᱧ ᱜᱮᱭᱟ, ᱵᱮᱦᱞᱟ ᱛᱮᱦᱮᱧ ᱠᱷᱚᱱᱟᱜ ᱢᱟᱲᱟᱝ ᱢᱟ ᱱᱟᱦᱟᱜ ᱵᱮᱦᱞᱟ ᱨᱮᱭᱟᱜ ᱥᱮᱨᱮᱧ ᱠᱚᱯᱮ ᱟᱸᱡᱚᱢ ᱵᱟᱲᱟ ᱟᱠᱟᱫᱼᱟ᱾ ᱟᱫᱚ ᱛᱮᱦᱮᱧ ᱫᱚ ᱛᱟᱵᱚ ᱱᱚᱣᱟ ᱟᱵᱚᱣᱟᱜ ᱥᱮᱫᱟᱭᱟᱜ ᱱᱚᱣᱟ ᱵᱟᱱᱟᱢ ᱵᱚ ᱤᱫᱤᱭᱮᱫᱼᱟ ᱱᱚᱰᱮ ᱠᱷᱚᱱ᱾ ᱟᱨ ᱵᱟᱱᱟᱢ ᱵᱚ ᱤᱫᱤᱭᱮᱫᱼᱟ, ᱵᱟᱱᱟᱢ ᱵᱚ ᱨᱩᱭᱟ᱾ ᱟᱨ ᱱᱩᱠᱤᱱ ᱜᱚᱢᱠᱮ ᱫᱚ ᱱᱟᱦᱟᱜ ᱵᱟᱱᱟᱢ ᱠᱤᱱ ᱵᱮᱱᱟᱣᱟ ᱛᱟᱵᱚ᱾ ᱟᱹᱰᱤᱜᱟᱱ ᱱᱚᱰᱮ ᱵᱟᱱᱟᱢ ᱠᱤᱱ ᱵᱮᱱᱟᱣ ᱟᱠᱟᱫᱼᱟ ᱱᱚᱰᱮ᱾ ᱟᱫᱚ ᱜᱚᱢᱠᱮ, ᱵᱟᱱᱟᱢ ᱥᱩᱢᱩᱝ ᱜᱮᱵᱤᱱ ᱵᱮᱱᱟᱣᱮᱫᱼᱟ? ᱵᱟᱝ, ᱛᱤᱨᱭᱳ ᱠᱚᱦᱚᱸ ᱢᱮᱱᱟᱜ ᱜᱮᱭᱟ᱾ ᱛᱤᱨᱭᱳ ᱟᱵᱚᱣᱟᱜ ᱫᱚᱠᱟᱱ ᱨᱮᱫᱚ ᱛᱩᱢᱫᱟᱜ ᱦᱚᱸ ᱧᱟᱢᱚᱜᱼᱟ, ᱴᱟᱢᱟᱠ ᱦᱚᱸ ᱧᱟᱢᱚᱜᱼᱟ᱾ ᱛᱤᱨᱭᱳ, ᱵᱟᱱᱟᱢ, ᱛᱩᱢᱫᱟᱜ, ᱴᱟᱢᱟᱠ, ᱠᱟᱹᱯᱤᱞ ᱜᱟᱹᱭ, ᱪᱟᱣᱟᱨ, ᱜᱷᱩᱲᱤ, ᱜᱷᱚᱱᱴᱟ, ᱨᱮᱜᱽᱲᱟ, ᱡᱚᱛᱚ ᱥᱟᱢᱟᱱ ᱜᱮ ᱧᱟᱢᱚᱜᱼᱟ᱾ ᱢᱟᱱᱮ ᱱᱚᱰᱮ ᱟᱵᱚᱣᱟᱜ ᱦᱟᱯᱲᱟᱢ ᱠᱚᱣᱟᱜ ᱡᱟᱦᱟᱸ ᱛᱤᱱᱟᱹᱜ ᱞᱟᱠᱪᱟᱨ ᱥᱟᱯᱟᱵ ᱢᱮᱱ ᱞᱮᱠᱷᱟᱱ ᱫᱚ ᱧᱟᱢᱚᱜ ᱜᱮᱭᱟ, ᱦᱮᱸ ᱥᱮ? ᱟᱫᱚ ᱮᱱᱠᱷᱟᱱ ᱜᱚᱢᱠᱮ, ᱡᱩᱫᱤ ᱟᱹᱵᱤᱱ ᱥᱟᱞᱟᱜ ᱱᱚᱰᱮ ᱱᱚᱣᱟ ᱠᱚ ᱤᱫᱤ ᱥᱟᱱᱟ ᱠᱚᱣᱟ, ᱮᱱᱠᱷᱟᱱ ᱪᱮᱫ ᱞᱮᱠᱟ ᱛᱮᱠᱚ ᱡᱳᱜᱟᱡᱳᱜᱟ ᱟᱹᱵᱤᱱ ᱥᱟᱶ? ᱡᱳᱜᱟᱡᱳᱜᱽ ᱫᱚ ᱦᱟᱸᱜ ᱡᱚᱛᱚ ᱦᱟᱸᱜ ᱵᱟᱱᱟᱢ ᱵᱟᱰᱚᱦᱤ ᱞᱚᱪᱷᱢᱚᱱ ᱢᱩᱨᱢᱩ ᱤᱭᱩᱴᱩᱵᱽ ᱪᱮᱱᱮᱞ ᱢᱤᱫᱴᱟᱝ ᱛᱟᱵᱚᱱ ᱢᱮᱱᱟᱜᱼᱟ, ᱚᱱᱟ ᱨᱮ ᱵᱚᱞᱚᱱ ᱢᱟ, ᱟᱨ ᱵᱟᱝᱠᱷᱟᱱ ᱠᱚᱱᱴᱟᱠᱴ ᱱᱟᱢᱵᱟᱨ ᱦᱚᱸᱵᱚᱱ ᱞᱟᱹᱭ ᱧᱚᱜ ᱠᱟᱜ ᱠᱟᱱᱟ᱾ ᱦᱳᱭ᱾ ᱢᱟ ᱮᱱᱠᱷᱟᱱ ᱠᱟᱱᱦᱮᱲ ᱢᱟ ᱛᱟᱵᱚᱱ ᱠᱚᱱᱴᱟᱠᱴ ᱱᱟᱢᱵᱟᱨ 9931407989, 9931407989᱾ ᱱᱚᱣᱟ ᱱᱟᱢᱵᱟᱨ ᱛᱮ ᱠᱚᱱᱴᱟᱠᱴ ᱢᱟ, ᱟᱵᱚ ᱫᱚ ᱫᱤᱱᱟᱹᱢ ᱦᱤᱞᱳᱜ ᱜᱮ ᱵᱟᱱᱟᱢ ᱵᱚᱱ ᱧᱟᱢᱟ ᱟᱵᱚ ᱴᱷᱮᱱ᱾ ᱦᱳᱭ ᱛᱚ᱾ ᱦᱳᱭ, ᱚᱱᱠᱟ ᱜᱮ᱾ ᱟᱨ ᱢᱟ, ᱵᱷᱤᱰᱤᱭᱳ ᱨᱮᱯᱮ ᱠᱚᱢᱮᱱᱴ ᱵᱟᱲᱟᱭ ᱛᱟᱵᱚᱱ ᱠᱤ ᱵᱟᱱᱟᱢ ᱚᱠᱟ ᱨᱮᱞᱮ ᱠᱤᱨᱤᱧᱟ, ᱦᱮᱸ ᱥᱮ᱾ ᱟᱫᱚ ᱱᱩᱠᱤᱱ ᱜᱚᱢᱠᱮ ᱴᱷᱮᱱ ᱵᱟᱱᱟᱢ ᱟᱯᱮ ᱯᱮ ᱠᱤᱨᱤᱧ ᱫᱟᱲᱮᱭᱟᱜᱼᱟ᱾ ᱱᱩᱠᱤᱱ ᱥᱟᱞᱟᱜ ᱚᱱᱮ ᱠᱚᱱᱴᱟᱠᱴ ᱱᱚᱢᱵᱚᱨ ᱠᱚᱠᱤᱱ ᱢᱮᱱ ᱠᱮᱜᱼᱟ, ᱱᱚᱣᱟ ᱨᱮ ᱯᱷᱳᱱ ᱢᱟ ᱟᱨ ᱵᱟᱱᱟᱢ ᱤᱫᱤ ᱛᱟᱵᱚᱱ ᱯᱮ᱾ ᱟᱨ ᱟᱹᱞᱤᱧ ᱱᱚᱰᱮ ᱞᱤᱧ ᱦᱮᱡ ᱮᱱᱟ, ᱢᱟᱱᱮ ᱠᱷᱩᱵ ᱪᱮᱦᱨᱟ ᱪᱮᱦᱨᱟᱱᱟᱜ ᱮᱠᱫᱚᱢ᱾ ᱢᱤᱫ ᱫᱷᱟᱣ ᱡᱚᱠᱷᱚᱱᱮᱢ ᱨᱩᱭᱟ, ᱱᱚᱣᱟ ᱵᱷᱟᱜᱟᱣ ᱵᱟᱢ ᱵᱷᱟᱜᱟᱜᱼᱟ, ᱚᱱᱠᱟ ᱨᱟᱹᱥᱠᱟᱹ ᱵᱩᱡᱷᱟᱹᱜ ᱠᱟᱱᱟ᱾ ᱟᱫᱚ ᱴᱷᱤᱠ ᱜᱮᱭᱟ ᱢᱟ, ᱟᱨ ᱡᱟᱦᱟᱱᱟᱜ ᱠᱚᱵᱤᱱ ᱢᱮᱱ ᱧᱚᱜᱟ? ᱦᱚᱸ, ᱡᱟᱦᱟᱱᱟᱜ ᱠᱚᱫᱚ ᱪᱮᱫ ᱦᱚᱸ ᱵᱟᱝᱜᱮ᱾ ᱡᱩᱫᱤ ᱩᱲᱤᱥᱥᱟ ᱨᱮᱱ ᱡᱟᱦᱟᱸᱭ ᱵᱚᱭᱦᱟ ᱠᱚ ᱢᱮᱱᱟᱜ ᱯᱮᱭᱟ, ᱛᱮᱦᱮᱧ ᱡᱩᱫᱤ ᱚᱱᱛᱮ ᱩᱲᱤᱥᱥᱟ ᱠᱮᱣᱚᱱᱡᱷᱚᱨ ᱯᱟᱦᱴᱟ ᱦᱟᱸᱜ, ᱟᱨ ᱦᱩᱭ ᱫᱟᱲᱮᱭᱟᱜᱼᱟ ᱛᱮᱦᱮᱧ ᱵᱷᱤᱛᱤᱨ ᱨᱮᱜᱮ ᱦᱟᱸᱜ, ᱦᱳᱭ, ᱦᱳᱭ, ᱟᱯᱞᱳᱰ ᱟᱵᱤᱱ ᱦᱟᱸᱜ ᱵᱷᱤᱰᱤᱭᱳ᱾ ᱟᱫᱚ ᱚᱱᱟ ᱤᱫᱤ ᱠᱟᱛᱮ ᱵᱷᱤᱢᱠᱩᱸᱰ ᱦᱟᱸᱜ, ᱩᱲᱤᱥᱥᱟ ᱵᱷᱤᱢᱠᱩᱸᱰ ᱴᱷᱟᱹᱠᱩᱨ ᱢᱩᱱᱰᱟ, ᱵᱷᱤᱢᱠᱩᱸᱰ ᱛᱩᱯᱩᱱᱟᱹᱭ ᱜᱷᱟᱴ ᱨᱮ ᱵᱟᱱᱟᱢ ᱯᱮ ᱧᱟᱢ ᱛᱟᱵᱚᱱᱟ ᱦᱟᱸᱜ᱾ ᱛᱮᱦᱮᱧ? ᱦᱳᱭ, ᱛᱮᱦᱮᱧ ᱫᱚ ᱵᱟᱝᱟ, 20 ᱛᱟᱹᱨᱤᱠᱷ, 20 ᱛᱟᱹᱨᱤᱠᱷ ᱦᱟᱸᱜ᱾ 20 ᱛᱟᱹᱨᱤᱠᱷ ᱦᱤᱞᱳᱜ᱾ 20 ᱛᱟᱹᱨᱤᱠᱷ ᱦᱤᱞᱳᱜ ᱦᱟᱸᱜ᱾ ᱩᱲᱤᱥᱥᱟ ᱯᱟᱦᱴᱟ ᱨᱮᱱ ᱡᱟᱦᱟᱸ ᱜᱮ ᱢᱮᱱᱟᱜ ᱵᱚᱱᱟ, ᱚᱸᱰᱮ ᱠᱷᱚᱱᱟᱜ ᱯᱮ ᱤᱫᱤ ᱫᱟᱲᱮᱭᱟᱜᱼᱟ᱾ ᱚᱸᱰᱮ ᱠᱷᱚᱱ ᱯᱮ ᱤᱫᱤ ᱫᱟᱲᱮᱭᱟᱜᱼᱟ᱾ ᱵᱷᱤᱢᱠᱩᱸᱰ ᱛᱩᱯᱩᱱᱟᱹᱭ ᱜᱷᱟᱴ ᱨᱮᱯᱮ ᱧᱟᱢ ᱛᱟᱵᱚᱱᱟ ᱵᱟᱱᱟᱢ᱾ ᱦᱳᱭ ᱛᱚ, ᱴᱷᱤᱠ᱾ ᱢᱟ ᱛᱚᱵᱮ ᱥᱟᱱᱟᱢ ᱠᱚᱜᱮ ᱡᱚᱦᱟᱨ᱾ ᱡᱚᱦᱟᱨ᱾